ᱪᱷᱚᱵᱤ ᱠᱚ ᱯᱷᱳᱴᱳ ᱠᱚᱣᱟ, ᱵᱩᱨᱩ ᱯᱟᱨᱚᱢ᱾ ᱟᱡ ᱜᱮᱞᱮ ᱯᱷᱳᱴᱳᱭᱟ ᱪᱮ? ᱥᱟᱱᱛᱟᱲ ᱯᱟᱹᱨᱥᱤ ᱩᱛᱱᱟᱹᱣ ᱜᱟᱶᱛᱟ ᱥᱚᱨᱚᱛ ᱯᱟᱥᱴᱟ ᱠᱷᱚᱱ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱢᱟᱱᱟᱣ ᱥᱟᱹᱛᱷᱤ ᱟᱠᱟᱱᱟ᱾ ᱱᱚᱣᱟ ᱡᱟᱱᱟᱢ ᱢᱟᱦᱟ ᱫᱚ ᱥᱚᱨᱚᱛ ᱨᱮ ᱯᱮ ᱢᱟᱦᱟ ᱠᱚ ᱢᱟᱱᱟᱣᱮᱫᱼᱟ᱾ ᱯᱩᱭᱞᱩ ᱫᱤᱱ ᱨᱮ ᱵᱚᱸᱜᱟ ᱵᱩᱨᱩ ᱥᱟᱶᱛᱮ ᱮᱱᱮᱡ ᱥᱮᱨᱮᱧ ᱦᱩᱭ ᱞᱮᱱᱟ ᱟᱨ ᱫᱚᱥᱟᱨ ᱫᱤᱱ ᱨᱮ ᱚᱱᱠᱟᱜᱮ ᱮᱱᱮᱡ ᱥᱮᱨᱮᱧ ᱥᱟᱶᱛᱮ ᱰᱮᱱᱥ ᱦᱮᱯᱨᱟᱣ ᱟᱨ ᱢᱤᱫᱩᱱ ᱠᱚ ᱦᱩᱭ ᱞᱮᱱᱟ᱾ ᱟᱨ ᱛᱮᱥᱟᱨ ᱫᱤᱱ ᱦᱚᱸ ᱚᱱᱠᱟᱜᱮ ᱮᱱᱮᱡ ᱥᱮᱨᱮᱧ ᱟᱨ ᱰᱮᱱᱥ ᱦᱮᱯᱨᱟᱣ ᱟᱨ ᱟᱵᱚ ᱥᱚᱢᱟᱡᱽ ᱪᱚᱴᱨᱮ ᱟᱭᱢᱟ ᱢᱤᱫᱩᱱ ᱠᱚ ᱦᱩᱭ ᱞᱮᱱᱟ᱾ ᱚᱱᱠᱟᱜᱮ ᱱᱚᱣᱟ ᱢᱤᱫᱩᱱ ᱨᱮ ᱢᱟᱨᱟᱝ ᱯᱮᱲᱟ ᱞᱮᱠᱟᱛᱮ ᱡᱤᱞᱟ ᱯᱚᱨᱤᱥᱚᱫ ᱥᱚᱵᱷᱭᱚ ᱥᱤᱨᱩ ᱥᱚᱨᱮᱱ ᱟᱨ ᱚᱱᱚᱞᱤᱭᱟᱹ ᱢᱚᱦᱮᱥᱣᱚᱨ ᱥᱚᱨᱮᱱ ᱱᱮᱣᱛᱟ ᱠᱟᱛᱮᱫ ᱠᱤᱱ ᱥᱮᱴᱮᱨ ᱞᱮᱱᱟ᱾ ᱱᱩᱠᱤᱱ ᱟᱭᱢᱟ ᱥᱚᱢᱟᱡᱽ ᱪᱚᱴ ᱨᱮᱭᱟᱜ ᱟᱭᱢᱟ ᱫᱤᱥᱟᱹ ᱟᱨ ᱮᱢᱟᱱ ᱠᱚ ᱤᱫᱤ ᱠᱟᱛᱮᱫ ᱢᱤᱫ ᱜᱟᱞᱚᱪ ᱠᱤᱱ ᱫᱚᱦᱚ ᱞᱮᱫᱼᱟ᱾ ᱪᱚᱞᱚ ᱛᱚᱵᱮ, ᱟᱞᱮᱭᱤᱡ ᱨᱤᱯᱳᱨᱴᱚᱨ ᱠᱨᱤᱥᱱᱚ ᱪᱚᱱᱫᱨᱚ ᱢᱩᱨᱢᱩ ᱛᱤᱠᱤᱱᱟᱜ ᱨᱤᱯᱳᱨᱴ ᱵᱚᱱ ᱧᱮᱞ ᱞᱮᱜᱮ᱾ ᱡᱟᱦᱟᱸ ᱠᱚ ᱫᱩᱯᱩᱨ ᱦᱟᱺᱰᱤ ᱠᱟᱜ ᱚᱱᱟ ᱜᱩᱲ ᱪᱮᱛᱟᱱ ᱨᱮᱵᱤᱱ ᱠᱟᱪᱟ ᱠᱟᱱᱟ, ᱚᱱᱟ ᱫᱚ ᱵᱟᱹᱞᱤᱧ ᱠᱩᱥᱤᱭᱟᱜ ᱠᱟᱱᱟ᱾ ᱟᱫᱚ ᱥᱟᱞᱮ ᱨᱮᱱᱟᱜ ᱫᱚ ᱱᱚᱜᱼᱚᱭ ᱛᱚᱨᱟᱣ ᱪᱟᱹᱞᱩ ᱠᱟᱱᱟ, ᱜᱟᱯᱟ ᱢᱩᱪᱟᱹᱫ ᱢᱟᱦᱟ ᱠᱟᱱᱟ᱾ ᱛᱚ 2021 ᱥᱟᱞᱮ ᱡᱟᱦᱟᱸ ᱦᱩᱭᱱᱟ, ᱟᱵᱚ ᱵᱷᱟᱨᱚᱛ ᱥᱚᱨᱠᱟᱨ ᱢᱮᱱᱢᱟ ᱟᱨ ᱵᱟᱝᱠᱷᱟᱱ ᱳᱰᱤᱥᱟ ᱥᱚᱨᱠᱟᱨ ᱯᱟᱦᱴᱟ ᱠᱷᱚᱱᱟᱜ ᱠᱳᱵᱷᱤᱰ ᱠᱚᱴᱚᱠᱚᱱᱟ ᱟᱨ ᱵᱟᱝ ᱠᱳᱵᱷᱤᱰ ᱡᱟᱦᱟᱸ ᱟᱡᱟᱨ, ᱩᱡᱟᱹᱲᱤᱭᱟ ᱟᱡᱟᱨ ᱡᱚ ᱦᱩᱭᱩᱜ ᱠᱟᱱ ᱛᱟᱦᱮᱸᱫ, ᱚᱱᱟ ᱠᱷᱟᱹᱛᱤᱨ ᱛᱮ ᱫᱤᱱ ᱠᱟᱞᱚᱢ ᱫᱚ ᱚᱱᱠᱟ ᱫᱚ ᱵᱟᱝ ᱢᱟᱱᱟᱣ ᱠᱟᱱᱟ᱾ ᱠᱷᱟᱹᱞᱤ ᱢᱩᱴᱷᱟᱹᱱ ᱨᱮᱜᱮ ᱡᱟᱦᱟᱸ ᱵᱟᱦᱟ ᱟᱵᱚ ᱱᱟᱭᱠᱮ ᱠᱤᱱ ᱛᱟᱦᱮᱸ ᱠᱟᱱᱟ, ᱩᱱᱠᱤᱱ ᱵᱟᱦᱟ ᱢᱟᱞᱟ ᱟᱨᱟᱣ ᱠᱟᱛᱮ, ᱫᱷᱩᱬᱟᱹ ᱫᱷᱩᱯ ᱠᱟᱛᱮ, ᱡᱟᱦᱟᱸ ᱜᱮ ᱟᱵᱚ ᱪᱚᱰᱚᱨ ᱛᱮᱭᱟᱜ ᱡᱷᱟᱨ ᱫᱟᱜ ᱛᱟᱯᱟᱝ ᱫᱟᱜ ᱛᱟᱦᱮᱸ ᱠᱟᱱᱟ, ᱤᱱᱟᱹ ᱛᱮᱜᱮ ᱠᱤᱱ ᱵᱚᱸᱜᱟ ᱠᱟᱛᱮ ᱠᱤᱱ ᱥᱟᱹᱛ ᱦᱩᱭ ᱞᱮᱱ ᱛᱟᱦᱮᱸᱫ᱾ ᱟᱵᱚᱨᱮᱱ ᱟᱜᱟᱢ ᱯᱤᱲᱦᱤ ᱵᱟ ᱡᱟᱦᱟᱸ ᱜᱮ ᱱᱤᱛᱚᱜ ᱠᱚ ᱦᱟᱨᱟ ᱨᱟᱠᱟᱵᱚᱜ ᱠᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ, ᱟᱨ ᱵᱟᱝᱠᱷᱟᱱ ᱠᱚ ᱦᱟᱨᱟ ᱡᱩᱣᱟᱹᱱ ᱟᱠᱟᱱ ᱱᱤᱛᱚᱜ ᱠᱚᱲᱟ ᱠᱩᱲᱤ ᱜᱤᱫᱽᱨᱟᱹ ᱠᱚ, ᱟᱫᱚ ᱱᱤᱛᱚᱜ ᱡᱟᱦᱟᱸ ᱞᱮᱠᱟ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱢᱟᱦᱟ ᱢᱟᱱᱟᱣ ᱦᱩᱭᱩᱜ ᱠᱟᱱ ᱫᱚ ᱥᱟᱱᱛᱟᱲᱤ ᱯᱟᱹᱨᱥᱤ ᱩᱛᱱᱟᱹᱣ ᱜᱟᱶᱛᱟ ᱥᱚᱨᱚᱛ ᱯᱟᱦᱴᱟ ᱠᱷᱚᱱᱟᱜ, ᱡᱮᱢᱚᱱ ᱛᱮ ᱱᱚᱣᱟ ᱢᱮᱥᱮᱡᱽ ᱮᱢ ᱦᱩᱭᱩᱜᱼᱟ, ᱟᱵᱚ ᱡᱟᱦᱟᱸ ᱜᱮ ᱜᱤᱫᱽᱨᱟᱹ ᱯᱤᱫᱽᱨᱟᱹ ᱢᱮᱱᱟᱜ ᱠᱚᱣᱟ ᱛᱟᱵᱚᱱᱟ, ᱠᱟᱹᱴᱤᱡ ᱜᱤᱫᱽᱨᱟᱹ ᱠᱚ, ᱩᱱᱠᱩ ᱠᱚ ᱚᱞᱪᱤᱠᱤ ᱛᱮᱠᱚ ᱚᱞᱚᱜ ᱢᱟ᱾ ᱟᱨ ᱚᱱᱟ ᱥᱟᱞᱟᱜ ᱛᱮ ᱯᱞᱟᱥ 3 ᱨᱮ ᱡᱟᱦᱟᱸ ᱥᱚᱨᱠᱟᱨ ᱯᱟᱦᱴᱟ ᱠᱷᱚᱱᱟᱜ ᱚᱞᱚᱜ ᱨᱮᱱᱟᱜ ᱥᱩᱵᱤᱫᱷᱟ ᱥᱩᱡᱳᱜᱽ ᱢᱮᱱᱟᱜ ᱟᱠᱟᱫᱼᱟ ᱚᱞᱪᱤᱠᱤ ᱛᱮ, ᱟᱨ ᱚᱱᱟ ᱥᱟᱞᱟᱜ ᱛᱮ ᱯᱤᱡᱤ ᱨᱮᱦᱚᱸ ᱚᱞᱪᱤᱠᱤ ᱛᱮ ᱚᱞᱚᱜ ᱨᱮᱱᱟᱜ ᱥᱩᱵᱤᱫᱷᱟ ᱢᱮᱱᱟᱜᱼᱟ, ᱚᱱᱟ ᱠᱚᱠᱚ ᱚᱞ ᱯᱟᱲᱦᱟᱣ ᱥᱟᱞᱟᱜ ᱛᱮ ᱟᱵᱚ ᱱᱤᱛᱚᱜ ᱡᱮᱢᱛᱤ ᱪᱟᱯᱟᱲ ᱟᱠᱟᱫ ᱵᱚᱱᱟᱭ ᱰᱤᱡᱮ ᱰᱮᱱᱥ, ᱚᱱᱟ ᱰᱤᱡᱮ ᱰᱮᱱᱥ ᱠᱚ ᱟᱞᱚ ᱠᱚ ᱰᱮᱱᱥ ᱢᱟ᱾ ᱴᱟᱢᱟᱠ ᱛᱩᱢᱫᱟᱜ ᱚᱠᱟ ᱞᱮᱠᱟ ᱨᱤᱞᱟᱹᱢᱟᱞᱟ ᱡᱟᱹᱛᱤ ᱥᱟᱶᱛᱟ ᱢᱮᱱᱟᱜ ᱛᱟᱵᱚᱱᱟ, ᱵᱟᱧᱪᱟᱣᱮᱫᱼᱟ, ᱚᱱᱟᱜᱮ ᱵᱚᱱ ᱫᱩᱜ ᱫᱚᱦᱚᱭ ᱢᱟ᱾ ᱡᱟᱦᱮᱨ ᱜᱟᱲ ᱵᱚᱸᱜᱟ ᱵᱩᱨᱩ ᱟᱞᱚ ᱵᱚᱱ ᱦᱤᱲᱤᱧ ᱢᱟ᱾ ᱚᱱᱟ ᱱᱟᱹᱯᱤᱛ ᱛᱮᱦᱮᱧ ᱠᱮᱵᱚᱞ ᱚᱞᱪᱤᱠᱤ ᱠᱟᱛᱷᱟ ᱫᱚ ᱵᱟᱝ, ᱥᱟᱶᱛᱟ ᱨᱮᱱᱟᱜ ᱱᱟᱱᱟ ᱦᱩᱱᱟᱹᱨ ᱟᱵᱚᱱᱟᱜ ᱥᱟᱶᱛᱟ ᱚᱠᱟ ᱞᱮᱠᱟᱛᱮ ᱠᱮᱴᱮᱡᱚᱜᱼᱟ, ᱚᱠᱟ ᱞᱮᱠᱟᱛᱮ ᱨᱟᱠᱷᱟ ᱛᱟᱦᱮᱱᱟ, ᱚᱱᱟ ᱞᱟᱹᱜᱤᱫ ᱛᱮ ᱱᱚᱰᱮ ᱡᱚᱛᱚ ᱞᱮᱠᱟᱱ ᱵᱤᱵᱷᱟᱜᱽ ᱨᱮᱱᱟᱜ ᱢᱮᱥᱮᱡᱽ ᱱᱚᱰᱮ ᱮᱢᱮᱫᱼᱟ ᱥᱟᱱᱟᱢ ᱦᱚᱲ ᱴᱷᱮᱱ᱾ ᱛᱚ ᱡᱟᱦᱳ, ᱟᱹᱰᱤ ᱱᱟᱯᱟᱭ ᱠᱩᱠᱞᱤ ᱵᱤᱱ ᱫᱚᱦᱚ ᱠᱮᱜᱼᱟ᱾ ᱛᱚ 5/5/1905 ᱨᱮ ᱡᱟᱦᱟᱸ ᱜᱩᱨᱩ ᱜᱚᱢᱠᱮ ᱛᱟᱹᱠᱤᱱ ᱠᱤᱱ ᱡᱟᱱᱟᱢ ᱞᱮᱱᱟ, ᱟᱫᱚ ᱱᱚᱣᱟ ᱡᱮᱛᱮᱵᱮᱲᱮ ᱜᱩᱨᱩ ᱜᱚᱢᱠᱮ ᱟᱵᱚ ᱡᱮᱛᱮ ᱦᱟᱯᱲᱟᱢ ᱠᱚᱣᱟᱜ, ᱟᱵᱚ ᱢᱟᱲᱟᱝ ᱫᱚ ᱚᱱᱠᱟᱱᱟᱜ ᱟᱹᱫᱤᱵᱟᱹᱥᱤ ᱨᱮᱱᱟᱜ ᱡᱟᱱᱟᱢ ᱢᱟᱦᱟ ᱫᱚ ᱚᱱᱠᱟ ᱫᱚ ᱱᱟᱜ ᱵᱟᱝ ᱢᱟᱱᱟᱣ ᱟᱠᱟᱱ ᱛᱟᱦᱮᱸᱫ, ᱠᱷᱟᱥ ᱠᱚᱨᱮ ᱥᱟᱱᱛᱟᱲ ᱠᱚᱣᱟᱜ ᱫᱚ᱾ ᱡᱮᱛᱮᱵᱮᱲᱮ ᱟᱵᱚᱨᱮᱱ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱹᱠᱤᱱ ᱥᱤᱥᱥᱚ ᱟᱨ ᱵᱟᱝ ᱪᱮᱞᱟ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱢᱮᱱ ᱠᱮᱜᱼᱟ, "ᱟᱹᱵᱤᱱ ᱢᱟ ᱤᱱᱟᱹᱜ ᱢᱟᱨᱟᱝ ᱠᱟᱹᱢᱤ ᱠᱮᱜᱼᱟ ᱵᱤᱱ, ᱟᱹᱵᱤᱱ ᱢᱟ ᱯᱟᱹᱨᱥᱤ ᱥᱤᱧ ᱪᱟᱸᱫᱚ ᱠᱟᱱᱟ ᱵᱤᱱ, ᱟᱵᱚ ᱥᱟᱱᱛᱟᱲ ᱡᱟᱹᱛᱤ ᱨᱮᱱᱟᱜ ᱢᱮᱫ ᱵᱤᱱ ᱩᱫᱩᱜ ᱥᱚᱫᱚᱨ ᱟᱠᱟᱫᱼᱟ ᱵᱟ ᱢᱮᱫ ᱵᱤᱱ ᱨᱟᱲᱟ ᱟᱠᱟᱫ ᱛᱟᱵᱚᱱᱟ, ᱛᱚ ᱚᱱᱟ ᱞᱟᱹᱜᱤᱫ ᱛᱮ ᱡᱮ ᱚᱞᱪᱤᱠᱤ ᱵᱤᱱ ᱚᱰᱚᱠ ᱟᱠᱟᱫ, ᱟᱹᱵᱤᱱᱟᱜ ᱡᱟᱱᱟᱢ ᱢᱟᱦᱟ ᱞᱮ ᱢᱟᱱᱟᱣᱟ᱾ ᱟᱫᱚ ᱚᱱᱟ ᱞᱟᱹᱜᱤᱫ ᱛᱮ ᱟᱹᱵᱤᱱᱟᱜ ᱡᱟᱱᱟᱢ ᱢᱟᱦᱟ ᱫᱚ ᱛᱤᱥᱚᱜ ᱵᱚᱱ ᱢᱟᱱᱟᱣ ᱛᱟᱹᱵᱤᱱᱟᱞᱮ?" ᱚᱱᱟ ᱞᱟᱹᱜᱤᱫ ᱛᱮ ᱟᱹᱠᱤᱱ ᱤᱱ ᱡᱚᱠᱷᱟ ᱜᱮᱠᱤᱱ ᱢᱮᱱ ᱟᱠᱟᱫᱼᱟ ᱡᱮ, "ᱵᱟᱝᱟ, ᱤᱧ ᱫᱚ 5/5/1905 ᱤᱧ ᱡᱟᱱᱟᱢ ᱞᱮᱱ, ᱢᱟᱱᱮ ᱡᱟᱱᱟᱢ ᱟᱠᱟᱱᱟ, ᱢᱮᱱᱠᱷᱟᱱ ᱚᱱᱟ ᱫᱚ ᱦᱩᱭᱩᱜ ᱠᱟᱱᱟ ᱵᱟᱹᱭᱥᱟᱹᱠᱷ ᱠᱩᱱᱟᱹᱢᱤ᱾ ᱟᱫᱚ ᱵᱟᱹᱭᱥᱟᱹᱠᱷ ᱠᱩᱱᱟᱹᱢᱤ ᱨᱮᱜᱮ ᱡᱩᱛ ᱦᱩᱭᱩᱜ ᱠᱟᱱᱟ ᱡᱟᱱᱟᱢ ᱢᱟᱦᱟ ᱫᱚ᱾ ᱟᱨ ᱱᱚᱰᱮ ᱡᱟᱦᱟᱸ ᱜᱮ 80 ᱥᱮᱨᱢᱟ ᱦᱩᱭᱱᱟ, ᱡᱟᱦᱟᱸ ᱜᱮ ᱢᱟᱱᱟᱣ ᱦᱩᱭᱩᱜ ᱠᱟᱱᱟ ᱱᱟᱜ᱾ ᱧᱮᱞ ᱢᱟ, ᱟᱵᱚ ᱜᱩᱨᱩ ᱜᱚᱢᱠᱮ ᱛᱟᱹᱠᱤᱱ ᱡᱟᱦᱟᱸ ᱛᱤᱥᱚᱜ ᱠᱤᱱ, ᱛᱮᱦᱮᱧ ᱢᱟ ᱟᱹᱠᱤᱱᱟᱜ ᱡᱟᱱᱟᱢ ᱢᱟᱦᱟ ᱛᱮ ᱦᱩᱭᱱᱟ, 118 ᱟᱱᱟᱜ ᱡᱟᱱᱟᱢ ᱢᱟᱦᱟ ᱢᱟᱱᱟᱣ ᱦᱩᱭᱩᱜ ᱠᱟᱱᱟ᱾ ᱛᱚ 1925 ᱥᱟᱞ ᱨᱮ ᱡᱟᱦᱟᱸ ᱛᱤᱱ ᱡᱚᱠᱷᱚᱱ ᱟᱵᱚ ᱚᱞᱪᱤᱠᱤ ᱱᱚᱣᱟ ᱩᱰᱩᱠ ᱥᱮ ᱩᱪᱷᱟᱹᱱ ᱥᱚᱫᱚᱨ ᱞᱟᱜᱼᱟ ᱠᱤᱱ, ᱤᱠᱷᱟᱹᱱ 2008 ᱯᱚᱨᱮ ᱵᱟ 2003 ᱨᱮ ᱡᱟᱦᱟᱸ ᱠᱤᱱ ᱟᱵᱚᱣᱟᱜ ᱚᱥᱴᱚᱢ ᱚᱱᱩᱪᱷᱮᱫ ᱨᱮ ᱱᱚᱣᱟ ᱵᱷᱟᱥᱟ ᱥᱤᱠᱨᱩᱛᱤ ᱧᱟᱢ ᱠᱮᱜᱼᱟᱭ᱾ ᱥᱤᱠᱨᱩᱛᱤ ᱧᱟᱢ ᱠᱮᱫ ᱯᱚᱨᱮ ᱱᱤᱛᱚᱜ ᱡᱟᱦᱟᱸ ᱛᱤᱱᱟᱹᱜ ᱴᱷᱟᱶ ᱨᱮ ᱦᱩᱠᱟᱢ ᱱᱚᱣᱟ ᱚᱞᱪᱤᱠᱤ ᱛᱟᱦᱮᱱ ᱠᱟᱛᱷᱟ, ᱚᱱᱟ ᱚᱵᱚᱥᱛᱷᱟ ᱫᱚ ᱱᱤᱛᱚᱜ ᱵᱟᱹᱱᱩᱜ ᱟᱹᱱᱤᱡ᱾ ᱛᱮᱬᱩ ᱤᱧᱤᱧ ᱟᱥᱚᱜᱼᱟ, ᱟᱵᱚᱨᱮᱱ ᱥᱟᱱᱛᱟᱲ ᱵᱚᱭᱦᱟ ᱠᱚᱣᱟᱜ ᱞᱟᱲᱟᱣᱱᱟ ᱠᱟᱹᱴᱤᱡ ᱠᱚᱢᱡᱩᱨᱤ ᱧᱚᱜ ᱟᱠᱟᱱᱟ᱾ ᱡᱩᱫᱤ ᱞᱟᱲᱟᱣᱱᱟ ᱛᱟᱦᱮᱸ ᱞᱮᱱᱠᱷᱟᱱ ᱫᱚ ᱱᱩᱭ ᱵᱷᱟᱥᱟ ᱵᱟᱝᱢᱟ ᱱᱩᱭ ᱡᱟᱹᱛᱤ ᱟᱨ ᱠᱟᱹᱴᱤᱡ ᱮ ᱨᱟᱠᱟᱵ ᱧᱚᱜ ᱠᱚᱜᱼᱟ᱾ ᱱᱩᱠᱩ ᱤᱧᱟᱹᱜ ᱥᱚᱱᱫᱮᱥ ᱫᱚ ᱱᱚᱣᱟ ᱫᱚ, ᱱᱚᱣᱟ ᱛᱮᱦᱮᱧ ᱡᱮᱦᱮᱛᱩ ᱜᱩᱨᱩ ᱜᱚᱢᱠᱮ ᱛᱟᱹᱠᱤᱱᱟᱜ ᱛᱮᱦᱮᱧ ᱫᱚ 118 ᱟᱱᱟᱜ ᱡᱟᱱᱟᱢ ᱢᱟᱦᱟ ᱠᱟᱱ ᱛᱟᱹᱠᱤᱱᱟ, ᱱᱚᱣᱟ ᱡᱟᱱᱟᱢ ᱢᱟᱦᱟ ᱢᱟᱱᱟᱣ ᱨᱮ ᱱᱤᱱᱟᱹᱜ ᱛᱤᱧ ᱥᱚᱱᱫᱮᱥ ᱛᱟᱦᱮᱱ ᱠᱟᱱᱟ, ᱡᱚᱛᱚ ᱦᱚᱲ ᱡᱟᱦᱟᱸᱭ ᱜᱮ ᱱᱚᱰᱮ ᱵᱚᱱ ᱥᱮᱴᱮᱨ ᱟᱠᱟᱱᱟ, ᱵᱟᱠᱷᱟᱱ ᱫᱚᱠᱚ ᱦᱮᱡ ᱟᱠᱟᱱ ᱫᱚᱠᱚ, ᱩᱱᱠᱩ ᱠᱚᱦᱚᱸ ᱤᱧ ᱯᱟᱦᱴᱟ ᱠᱷᱚᱱᱟᱜ ᱦᱚᱸ ᱯᱮᱱᱰᱮᱞ ᱨᱮᱦᱚᱸ ᱚᱱᱟ ᱠᱟᱛᱷᱟ ᱜᱤᱧ ᱢᱮᱱᱮᱫ ᱛᱟᱦᱮᱸ ᱫᱚ, ᱡᱮ ᱯᱨᱚᱛᱮᱠ ᱦᱚᱲ ᱟᱵᱚᱨᱮᱱ ᱜᱤᱫᱽᱨᱟᱹ ᱠᱚᱫᱚ ᱠᱚᱢ ᱥᱮ ᱠᱚᱢ ᱱᱤᱦᱟᱹᱛᱤ ᱚᱞᱪᱤᱠᱤ ᱛᱮ ᱚᱞᱚᱜ ᱫᱚ ᱱᱤᱦᱟᱹᱛᱤ ᱠᱚ ᱪᱮᱫ ᱟᱠᱚ ᱢᱟ᱾ ᱚᱱᱟ ᱥᱟᱶᱛᱮ ᱡᱟᱦᱟᱸ ᱜᱮ ᱠᱚᱢᱤᱴᱤ ᱦᱮᱱᱟᱜᱼᱟ, ᱚᱱᱟ ᱠᱚᱢᱤᱴᱤ ᱨᱮ ᱩᱱᱠᱩ ᱰᱟᱹᱸᱰᱤᱭᱟᱹ ᱮᱱᱮᱡ ᱦᱩᱭᱮᱱ, ᱟᱨ ᱵᱟᱝᱠᱷᱟᱱ ᱡᱟᱛᱨᱟ ᱦᱩᱭᱮᱱ, ᱚᱠᱟᱨᱮ ᱵᱟᱹᱜᱽᱲᱤ ᱮᱱᱮᱡ ᱦᱩᱭᱮᱱ, ᱡᱟᱦᱟᱸ ᱞᱮᱠᱟᱱᱟᱜ ᱜᱮ, ᱚᱠᱟ ᱠᱚᱨᱮ ᱪᱤᱛᱤᱭᱟᱹᱣ ᱥᱟᱠᱟᱢ ᱵᱮᱵᱚᱦᱟᱨᱮᱜᱼᱟ, ᱚᱱᱟ ᱨᱮᱫᱚ ᱟᱵᱚᱣᱟᱜ ᱟᱲᱟᱝ ᱛᱮ, ᱢᱮᱱᱢᱟ ᱚᱞᱪᱤᱠᱤ ᱛᱮ ᱚᱞ ᱠᱟᱛᱮ ᱪᱤᱛᱤᱭᱟᱹᱣ ᱥᱟᱠᱟᱢ ᱦᱟᱹᱴᱤᱧ ᱞᱮᱠᱷᱟᱱ ᱜᱮ ᱤᱧ ᱟᱥᱚᱜ ᱠᱟᱹᱱᱟᱹᱧ ᱩᱱᱠᱩ ᱠᱚ ᱵᱚᱲᱦᱮᱜᱼᱟ ᱚᱞᱪᱤᱠᱤ ᱚᱞ ᱪᱮᱫᱚᱜ ᱞᱟᱹᱜᱤᱫ ᱛᱮ᱾ ᱱᱚᱰᱮ ᱛᱮᱦᱮᱧ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ ᱢᱟᱱᱟᱣ ᱨᱮᱭᱟᱜ ᱛᱮᱦᱮᱧ ᱫᱚᱥᱟᱨ ᱫᱤᱱ ᱠᱟᱱᱟ᱾ ᱚᱱᱟᱛᱮ ᱫᱤᱥᱚᱢ ᱦᱚᱲ ᱞᱤᱧ ᱱᱮᱣᱛᱟ ᱟᱠᱟᱫ ᱠᱚᱣᱟ, ᱟᱹᱰᱤ ᱦᱟᱡᱟᱨ ᱦᱟᱡᱟᱨ ᱦᱚᱲ ᱠᱚ ᱦᱮᱡ ᱟᱠᱟᱱᱟ, ᱥᱚᱢᱟᱜᱚᱢ ᱦᱩᱭ ᱟᱠᱟᱱᱟ᱾ ᱮᱱᱮᱡ ᱡᱚᱝ ᱠᱟᱱᱟ ᱠᱚ, ᱨᱟᱹᱥᱠᱟᱹ ᱡᱚᱝ ᱠᱟᱱᱟ ᱠᱚ, ᱟᱨ ᱨᱟᱹᱥᱠᱟᱹ ᱛᱮ ᱢᱟᱹᱡᱷᱤ ᱯᱟᱨᱜᱟᱱᱟ ᱠᱚᱦᱚᱸ ᱱᱚᱣᱟ ᱪᱳᱨᱟ ᱥᱤᱠᱤᱲ ᱯᱟᱨᱜᱟᱱᱟ ᱟᱸᱫᱮ ᱛᱮ ᱛᱮᱦᱮᱧ ᱱᱚᱣᱟ ᱴᱷᱟᱶ ᱨᱮ ᱛᱮᱦᱮᱧ ᱜᱟᱞᱢᱟᱨᱟᱣ ᱦᱚᱸ ᱦᱩᱭ ᱟᱠᱟᱱ ᱜᱮᱭᱟ᱾ ᱟᱹᱰᱤᱜᱟᱱ ᱫᱤᱥ ᱦᱩᱫᱤᱥ ᱢᱮᱱᱟᱜᱼᱟ, ᱡᱟᱦᱟᱸ ᱜᱩᱨᱩ ᱜᱚᱢᱠᱮ ᱛᱟᱹᱠᱤᱱᱟᱜ ᱩᱭᱦᱟᱹᱨ ᱛᱟᱦᱮᱸ ᱠᱟᱱᱟ ᱡᱮ ᱚᱞ ᱪᱤᱠᱤ ᱨᱮᱭᱟᱜ ᱯᱨᱚᱪᱟᱨ ᱯᱨᱚᱥᱟᱨ᱾ ᱟᱹᱠᱤᱱ ᱡᱚᱠᱷᱚᱱ ᱚᱞ ᱪᱤᱠᱤ ᱜᱮ ᱠᱤᱱ ᱪᱷᱟᱨᱟᱣ ᱠᱮᱜᱼᱟ ᱜᱚᱴᱟ ᱫᱤᱥᱚᱢ, ᱫᱷᱟᱹᱨᱛᱤ ᱡᱟᱠᱟᱛ ᱚᱞ ᱪᱤᱠᱤ ᱠᱤᱱ ᱯᱨᱚᱥᱟᱨ ᱠᱮᱜᱼᱟ, ᱚᱱᱟ ᱯᱨᱚᱪᱟᱨ ᱯᱨᱚᱥᱟᱨ ᱜᱮ ᱱᱚᱣᱟ ᱫᱚ ᱟᱹᱠᱤᱱᱟᱜ ᱡᱟᱱᱟᱢ ᱢᱟᱦᱟ ᱧᱩᱛᱩᱢ ᱛᱮ ᱯᱨᱚᱪᱟᱨ ᱯᱨᱚᱥᱟᱨ ᱪᱟᱹᱞᱩ ᱟᱠᱟᱱᱟ᱾ ᱥᱟᱶᱛᱮ ᱥᱟᱶᱛᱟ ᱵᱟᱧᱪᱟᱣ ᱞᱟᱹᱜᱤᱫ ᱛᱮ ᱢᱟᱹᱡᱷᱤ ᱢᱟᱯᱟᱡᱷᱤ ᱠᱚᱣᱟᱜ ᱫᱩᱯᱲᱩᱵ, ᱚᱱᱟᱨᱮ ᱟᱹᱨᱤᱪᱟᱹᱞᱤ ᱪᱮᱛᱟᱱ ᱨᱮ ᱠᱟᱛᱷᱟ ᱜᱟᱞᱚᱪ ᱦᱚᱸ ᱪᱟᱹᱞᱩ ᱟᱠᱟᱱ ᱜᱮᱭᱟ᱾ ᱟᱹᱞᱤᱧ ᱱᱚᱣᱟ ᱥᱟᱸᱫᱮᱥ ᱞᱤᱧ ᱮᱢᱟ ᱠᱚᱣᱟ ᱡᱮ ᱟᱜᱟᱢ ᱫᱤᱱ ᱛᱟᱦᱮᱸ ᱠᱟᱱᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ, ᱟᱹᱠᱤᱱ ᱚᱞ ᱩᱪᱷᱟᱹᱱ ᱠᱟᱛᱮ ᱟᱹᱠᱤᱱ ᱫᱮᱥ ᱫᱤᱥᱚᱢ ᱥᱮ ᱮᱱᱮᱡ ᱞᱮᱠᱟᱛᱮ, ᱥᱮᱨᱮᱧ ᱞᱮᱠᱟᱛᱮ ᱠᱤᱱ ᱪᱷᱟᱨᱟᱣ ᱞᱮᱫ ᱛᱟᱦᱮᱸᱫ᱾ ᱱᱚᱝᱠᱟ ᱜᱮ ᱟᱵᱚᱨᱮᱱ ᱟᱭᱳ ᱵᱟᱵᱟ ᱠᱚ, ᱵᱚᱭᱦᱟ ᱢᱤᱥᱨᱟ ᱠᱚ, ᱠᱟᱹᱴᱤᱡ ᱠᱟᱹᱴᱤᱡ ᱜᱤᱫᱽᱨᱟᱹ ᱠᱚ ᱡᱟᱦᱟᱸᱭ ᱢᱮᱱᱟᱜ ᱠᱚᱣᱟ, ᱮᱱᱮᱡ ᱨᱩᱥᱤᱠᱟ ᱠᱚᱲᱟ ᱠᱚ, ᱮᱱᱮᱡ ᱥᱮᱨᱮᱧ ᱢᱟᱫᱽᱫᱷᱚᱢ ᱛᱮ ᱟᱨ ᱵᱟᱠᱷᱟᱱ ᱱᱚᱜᱼᱚᱭ ᱱᱚᱝᱠᱟ ᱢᱤᱴᱤᱝ ᱢᱤᱪᱷᱤᱞ ᱢᱟᱫᱽᱫᱷᱚᱢ ᱛᱮ ᱟᱹᱠᱤᱱᱟᱜ ᱟᱵᱚ ᱚᱞᱪᱤᱠᱤ ᱵᱚ ᱪᱷᱟᱨᱟᱣᱟ, ᱥᱟᱶᱛᱮ ᱟᱵᱚ ᱥᱟᱶᱛᱟ ᱵᱚ ᱥᱩᱥᱟᱹᱨᱟ᱾ ᱱᱚᱣᱟ ᱜᱮ ᱟᱹᱞᱤᱧ ᱱᱚᱣᱟ ᱫᱤᱥᱚᱢ ᱦᱚᱲ ᱴᱷᱮᱱ ᱥᱟᱸᱫᱮᱥ ᱫᱚ᱾